ᱟᱪᱪᱷᱟ, ᱟᱵᱚᱣᱟᱜ ᱥᱚᱢᱟᱡᱽ ᱰᱟᱹᱱ ᱠᱷᱟᱹᱛᱤᱨ ᱛᱮ ᱟᱹᱰᱤ ᱟᱭᱢᱟ ᱱᱟᱦᱟᱪᱟᱨ ᱨᱮ ᱢᱮᱱᱟᱜᱼᱟ, ᱟᱹᱰᱤ ᱥᱚᱢᱚᱥᱥᱟ ᱨᱮ ᱢᱮᱱᱟᱜᱼᱟ ᱰᱟᱹᱱ ᱠᱷᱟᱹᱛᱤᱨ ᱛᱮ᱾ ᱰᱟᱹᱱ ᱢᱤᱫᱴᱮᱱ ᱚᱱᱠᱟᱱ ᱢᱤᱫᱴᱮᱱ ᱫᱟᱱᱚᱵ ᱠᱟᱱᱟ ᱠᱚ, ᱡᱟᱦᱟᱸ ᱫᱚ ᱟᱵᱚ ᱥᱟᱶᱛᱟ ᱥᱚᱢᱟᱡᱽ ᱨᱮ ᱢᱤᱢᱤᱫ ᱜᱚᱴᱮᱱ ᱦᱚᱲ ᱵᱚᱛᱚᱨ ᱦᱚᱪᱚ ᱠᱚᱣᱟ ᱠᱚ, ᱡᱟᱦᱟᱸ ᱫᱚ ᱦᱚᱲ ᱠᱚ ᱡᱚᱢ ᱠᱚᱣᱟ, ᱱᱚᱝᱠᱟᱱᱟᱜ ᱠᱟᱛᱷᱟ ᱠᱟᱱᱟ ᱰᱟᱹᱱᱟᱜ ᱫᱚ᱾ ᱰᱟᱹᱱ ᱢᱟᱱᱮ ᱦᱚᱸ ᱚᱱᱟ ᱠᱟᱱ ᱜᱮᱭᱟ ᱡᱮ ᱰᱟᱹᱱ ᱠᱚ ᱡᱚᱢ ᱠᱚᱣᱟ᱾ ᱛᱚᱵᱮ ᱰᱟᱹᱱ ᱵᱟᱹᱱᱩᱜ ᱠᱚᱣᱟ, ᱱᱚᱣᱟ ᱠᱟᱛᱷᱟ ᱫᱚ ᱥᱤᱠᱠᱷᱤᱛᱚ ᱦᱚᱲ ᱜᱮᱠᱚ ᱢᱮᱱᱟ ᱠᱚ᱾ ᱛᱚᱵᱮ ᱰᱟᱹᱱ ᱦᱮᱡ ᱱᱟᱠᱚ ᱚᱠᱟ ᱠᱷᱚᱱ? ᱤᱧᱟᱹᱜ ᱢᱮᱱ ᱨᱮᱫᱚ ᱚᱠᱟ ᱦᱤᱞᱳᱜ ᱠᱷᱚᱱ ᱚᱡᱷᱟ ᱠᱚ, ᱡᱟᱱ ᱜᱩᱨᱩ ᱠᱚ, ᱱᱚᱝᱠᱟᱱ ᱜᱩᱨᱩ ᱠᱚ ᱟᱠᱚ ᱠᱚ ᱩᱰᱩᱠ ᱠᱟᱱᱟ, ᱩᱱ ᱦᱤᱞᱳᱜ ᱠᱷᱚᱱ ᱜᱮ ᱱᱩᱠᱩ ᱰᱟᱹᱱ ᱦᱚᱸᱠᱚ ᱦᱮᱡ ᱟᱠᱟᱱᱟ ᱠᱚ᱾ ᱤᱧᱟᱹᱜ ᱳᱯᱤᱱᱤᱭᱚᱱ, ᱤᱧᱟᱹᱜ ᱢᱮᱱ ᱫᱚ᱾ ᱟᱨ ᱛᱤᱦᱤᱧ ᱰᱟᱹᱱ ᱪᱟᱵᱟᱜ ᱠᱷᱟᱱ ᱪᱮᱫ ᱞᱮᱠᱟ ᱛᱮᱠᱚ ᱪᱟᱵᱟᱜ ᱟᱠᱚ? ᱛᱤᱦᱤᱧ ᱰᱟᱹᱱ ᱠᱚ ᱪᱟᱵᱟᱜ ᱠᱷᱟᱱ ᱪᱮᱫ ᱞᱮᱠᱟ ᱛᱮᱠᱚ ᱪᱟᱵᱟᱜᱼᱟ? ᱮᱠ ᱟᱵᱚ ᱡᱟᱦᱮᱨ ᱛᱷᱟᱱ ᱵᱚᱸᱜᱟ, ᱢᱟᱹᱡᱷᱤ ᱛᱷᱟᱱ ᱨᱮ ᱠᱮᱴᱮᱡ ᱛᱮ ᱵᱚᱸᱜᱟ ᱵᱩᱨᱩ ᱠᱟᱛᱮ ᱟᱨ ᱩᱱᱠᱩ ᱴᱷᱮᱱ ᱵᱚᱱ ᱫᱮᱵᱟ ᱥᱮᱵᱟ ᱞᱮᱱᱠᱷᱟᱱ ᱜᱮ, ᱩᱱᱠᱩ ᱴᱷᱮᱱ ᱵᱚᱱ ᱥᱮᱨ ᱥᱮᱴᱮᱨ ᱞᱮᱱᱠᱷᱟᱱ ᱜᱮ ᱟᱵᱚ ᱢᱟᱨᱟᱝ ᱵᱩᱨᱩ, ᱡᱟᱦᱮᱨ ᱟᱭᱳ ᱟᱵᱚ ᱠᱚ ᱵᱟᱧᱪᱟᱣ ᱫᱟᱲᱮᱭᱟᱵᱚᱱᱟ ᱰᱟᱹᱱ ᱠᱷᱚᱱ᱾ ᱡᱩᱫᱤ ᱚᱠᱚᱭ ᱠᱚ ᱯᱮ ᱢᱮᱱᱮᱫ ᱠᱟᱱ ᱠᱷᱟᱡ ᱰᱟᱹᱱ ᱢᱮᱱᱟᱜ ᱠᱚᱣᱟ, ᱤᱧᱟᱹᱜ ᱢᱮᱱ ᱨᱮᱢᱟ ᱰᱟᱹᱱ ᱵᱟᱹᱱᱩᱜ ᱠᱚᱣᱟ᱾ ᱟᱨ ᱰᱷᱮᱨ ᱠᱷᱚᱱ ᱰᱷᱮᱨ ᱚᱞᱚᱜ ᱯᱟᱲᱦᱟᱜ ᱠᱟᱛᱮ, ᱰᱷᱮᱨ ᱠᱷᱚᱱ ᱰᱷᱮᱨ ᱚᱞᱚᱜ ᱯᱟᱲᱦᱟᱜ ᱠᱟᱛᱮ ᱰᱟᱹᱱ ᱠᱚ ᱪᱟᱵᱟᱜᱼᱟ ᱟᱨ ᱰᱟᱹᱱ ᱵᱟᱠᱚ ᱛᱟᱦᱮᱱᱟ᱾ ᱟᱨ ᱢᱟ ᱮᱱᱠᱷᱟᱱ ᱡᱚᱛᱚ ᱦᱚᱲ ᱯᱟᱲᱦᱟᱣ ᱦᱚᱪᱚ ᱠᱚᱯᱮ᱾ ᱟᱨ ᱚᱡᱷᱟ ᱜᱮᱠᱚ ᱢᱟ ᱟᱯᱮ ᱯᱮ ᱢᱮᱱ ᱫᱟᱲᱮᱭᱟᱜᱼᱟ, ᱟᱯᱮ ᱵᱩᱡᱷᱟᱹᱣ ᱠᱚ ᱛᱟᱵᱚᱱ ᱯᱮ, ᱚᱠᱚᱭ ᱠᱚ ᱚᱱᱟ ᱯᱮ ᱚᱡᱷᱟ ᱡᱟᱱ ᱜᱩᱨᱩ ᱠᱟᱱ ᱛᱟᱵᱮᱱᱟᱯᱮ, ᱟᱯᱮ ᱞᱟᱹᱭ ᱠᱚ ᱛᱟᱵᱚᱱ ᱯᱮ ᱡᱮ ᱰᱟᱹᱱ ᱫᱚ ᱵᱟᱹᱱᱩᱜ ᱠᱚᱣᱟ᱾ ᱟᱨ ᱡᱟᱦᱟᱸ ᱨᱩᱣᱟᱹ ᱦᱟᱹᱥᱩ ᱱᱚᱣᱟ ᱫᱚ ᱧᱟᱧᱟᱢ ᱜᱮᱭᱟ᱾ ᱟᱨ ᱢᱟ ᱯᱟᱲᱦᱟᱣ ᱦᱚᱪᱚ ᱠᱚ ᱛᱟᱵᱚᱱ ᱯᱮ, ᱰᱟᱹᱱ ᱠᱚ ᱪᱟᱵᱟᱜᱼᱟ᱾ ᱚᱡᱷᱟ ᱵᱟᱵᱟ, ᱟᱯᱮ ᱜᱮᱯᱮ ᱮᱦᱚᱵ ᱠᱟᱜ ᱠᱚᱣᱟ ᱰᱟᱹᱱ᱾ ᱟᱯᱮ ᱞᱟᱹᱭ ᱛᱟᱵᱚᱱ ᱯᱮ, ᱦᱚᱲ ᱵᱩᱡᱷᱟᱹᱣ ᱠᱚ ᱛᱟᱵᱚᱱ ᱯᱮ, ᱟᱯᱮ ᱴᱷᱮᱱ ᱚᱠᱚᱭ ᱠᱚᱠᱚ ᱪᱟᱞᱟᱜ, ᱡᱮ ᱰᱟᱹᱱ ᱫᱚ ᱵᱟᱹᱱᱩᱜ ᱠᱚᱣᱟ, ᱰᱟᱹᱱ ᱫᱚ ᱵᱟᱝ ᱠᱟᱱᱟ ᱠᱚ, ᱟᱨ ᱰᱟᱹᱱ ᱫᱚ ᱱᱤᱛᱚᱜ ᱫᱚ ᱵᱟᱠᱚ ᱧᱟᱢᱚᱜᱚᱜ ᱠᱟᱱᱟ, ᱰᱟᱹᱱ ᱫᱚᱠᱚ ᱪᱟᱵᱟ ᱩᱛᱟᱹᱨ ᱮᱱᱟ᱾ ᱱᱚᱣᱟ ᱠᱟᱛᱷᱟ ᱞᱟᱹᱭ ᱠᱚ ᱛᱟᱵᱚᱱ ᱯᱮ ᱚᱡᱷᱟ ᱵᱟᱵᱟ ᱟᱯᱮ᱾ ᱟᱨ ᱵᱚᱸᱜᱟ ᱵᱩᱨᱩ ᱴᱷᱮᱱ ᱫᱮᱞᱟ ᱡᱚᱛᱚ ᱦᱚᱲ ᱵᱚᱱ ᱪᱟᱞᱟᱜᱼᱟ ᱟᱨ ᱵᱚᱱ ᱜᱚᱰ ᱡᱚᱦᱟᱨᱚᱜᱼᱟ, ᱰᱟᱹᱱ ᱫᱚ ᱵᱟᱹᱱᱩᱜ ᱠᱚᱣᱟ᱾ ᱫᱮᱞᱟ ᱡᱚᱛᱚ ᱦᱚᱲ ᱜᱮ ᱢᱚᱡᱽ ᱵᱚᱱ ᱛᱟᱦᱮᱱᱚᱜ ᱢᱟ, ᱥᱚᱢᱟᱡᱽ ᱢᱚᱡᱽ ᱛᱟᱦᱮᱱᱚᱜ ᱢᱟ, ᱟᱨ ᱰᱟᱹᱱ ᱵᱟᱹᱱᱩᱜ ᱠᱚᱣᱟ ᱱᱚᱣᱟ ᱯᱟᱹᱛᱭᱟᱹᱣ ᱵᱚᱱ ᱡᱚᱜᱟᱣ ᱢᱟ᱾ ᱡᱚᱛᱚ ᱦᱚᱲ ᱛᱮ ᱠᱩᱨᱩᱢᱩᱴᱩᱭ ᱛᱟᱵᱚᱱ ᱯᱮ ᱡᱮ ᱰᱟᱹᱱ ᱵᱟᱹᱱᱩᱜ ᱠᱚᱣᱟ ᱱᱚᱣᱟ ᱯᱨᱚᱪᱟᱨ ᱞᱟᱹᱜᱤᱫ᱾ ᱮᱱᱠᱷᱟᱱ ᱱᱚᱝᱠᱟᱱᱟᱜ ᱠᱟᱛᱷᱟ ᱟᱯᱮ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱮᱫ ᱠᱷᱟᱡ ᱥᱟᱱᱛᱟᱞᱤ ᱵᱷᱤᱰᱤᱭᱳ ᱥᱚᱨᱴᱥ ᱟᱯᱮ ᱥᱟᱵᱥᱠᱨᱟᱭᱤᱵ ᱛᱟᱵᱚᱱ ᱯᱮ᱾